ᱦᱟᱭ, ᱥᱟᱱᱟᱢ ᱠᱚ ᱥᱟᱹᱜᱩᱱ ᱥᱮᱛᱟᱜ ᱡᱚᱦᱟᱨ ᱛᱟᱦᱮᱸᱭᱮᱱᱟ᱾ ᱛᱚ ᱱᱤᱛᱚᱝ ᱫᱚ 7 ᱵᱟᱡᱟᱜ ᱠᱟᱱᱟ, ᱢᱟᱱᱮ 7 ᱵᱟᱡᱟᱜ ᱠᱟᱱᱟ᱾ ᱟᱹᱞᱤᱧ ᱫᱚ ᱦᱚᱞᱟ ᱟᱹᱭᱩᱵ ᱮ ᱦᱮᱡ ᱠᱟᱱᱟ ᱱᱩᱭ ᱢᱟᱹᱭ, ᱥᱩᱨᱩᱡᱽᱢᱩᱱᱤ᱾ ᱟᱨ ᱫᱚᱢᱮ ᱞᱤᱧ ᱡᱟᱹᱯᱤᱫ ᱠᱮᱫᱟ᱾ ᱡᱟᱹᱯᱤᱫ ᱛᱮ ᱫᱮᱨᱤ ᱡᱟᱹᱯᱤᱫ ᱛᱮ ᱫᱮᱨᱤᱭᱮᱱᱟ, 7 ᱵᱟᱡᱟᱜ ᱞᱤᱧ ᱮᱵᱷᱮᱱᱚᱜ ᱠᱟᱱᱟ᱾ ᱛᱚ ᱱᱤᱛᱚᱝ ᱫᱚ ᱫᱟᱹᱛᱟᱹᱱᱤ ᱦᱩᱛᱩᱢ ᱠᱟᱛᱮ, ᱚᱱᱟ ᱛᱷᱟᱹᱨᱤ ᱵᱟᱹᱴᱤ ᱠᱚ ᱜᱤᱛᱤᱞ ᱜᱟᱥᱟᱣ ᱠᱟᱛᱮ, ᱛᱩᱯᱩ ᱴᱩᱯᱩ ᱥᱟᱯᱷᱟ ᱠᱟᱛᱮ, ᱡᱚᱢᱟᱜ ᱠᱚ ᱵᱮᱱᱟᱣ ᱦᱩᱭᱩᱜᱼᱟ᱾ ᱟᱨ ᱪᱤᱱᱛᱟᱹ ᱠᱟᱫᱟᱞᱤᱧ ᱱᱟᱜ ᱢᱤᱫᱴᱟᱝ ᱞᱟᱜᱽᱬᱮ ᱨᱮᱱᱟᱜ ᱢᱤᱫᱴᱟᱝ ᱞᱤᱧ ᱥᱮᱨᱮᱧᱟ᱾ ᱛᱚ ᱟᱹᱞᱤᱧ ᱫᱚ ᱵᱟᱱᱟᱨ ᱜᱮ ᱥᱮᱨᱮᱧ ᱨᱩᱥᱤᱠᱟ ᱠᱟᱱᱟᱞᱤᱧ᱾ ᱟᱨ ᱚᱱᱟ ᱥᱟᱶᱛᱮ ᱮᱴᱟᱜ ᱠᱟᱹᱢᱤ ᱠᱚᱦᱚᱸ ᱢᱮᱱᱟᱜᱼᱟ, ᱮᱴᱟᱜ ᱠᱟᱹᱢᱤ ᱠᱚᱦᱚᱸ ᱞᱤᱧ ᱠᱟᱹᱢᱤ ᱜᱮᱭᱟ, ᱡᱚᱛᱚᱣᱟᱜ ᱜᱮ, ᱥᱟᱱᱟᱢᱟᱜ ᱜᱮ᱾ ᱟᱨ ᱱᱩᱭ ᱢᱟᱹᱭᱟᱜ ᱯᱟᱹᱨᱥᱤ ᱯᱚᱦᱟ ᱪᱮᱱᱮᱞ ᱢᱮᱱᱟᱜ ᱛᱟᱭᱟ, ᱱᱚᱣᱟ ᱨᱮ ᱧᱮᱞ ᱛᱟᱵᱚᱱ ᱯᱮ᱾ ᱟᱨ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ, ᱪᱮᱫ ᱞᱮᱠᱟᱱᱟᱜ, ᱚᱠᱟ ᱞᱮᱠᱟᱱᱟᱜ ᱵᱷᱤᱰᱤᱭᱳ ᱞᱤᱧ ᱟᱹᱜᱩᱭᱟ᱾ ᱟᱨ ᱱᱚᱣᱟ ᱤᱭᱩᱴᱤᱭᱩᱵᱽ ᱪᱮᱱᱮᱞ ᱦᱚᱸ, ᱦᱳᱭ᱾ ᱥᱤᱛᱟᱨᱟᱱᱤ ᱦᱟᱸᱥᱫᱟ ᱚᱯᱷᱤᱥᱤᱭᱟᱞ ᱤᱭᱩᱴᱤᱭᱩᱵᱽ ᱪᱮᱱᱮᱞ ᱦᱚᱸ ᱞᱟᱭᱤᱠ ᱯᱮ, ᱥᱮᱭᱟᱨ ᱯᱮ, ᱟᱨ ᱥᱟᱵᱥᱠᱨᱟᱭᱤᱵ ᱯᱮ᱾ ᱟᱨ ᱠᱚᱢᱮᱱᱴ ᱠᱟᱛᱮ ᱮᱠᱫᱚᱢ ᱵᱟᱲᱟᱭ ᱦᱚᱪᱚ ᱞᱮᱯᱮ ᱥᱟᱱᱟᱢ ᱜᱟᱛᱮ ᱠᱚ ᱴᱷᱮᱱ᱾ ᱦᱮᱸ, ᱡᱮ ᱪᱮᱫ ᱞᱮᱠᱟ ᱥᱮᱨᱮᱧ, ᱪᱮᱫ ᱪᱮᱫ ᱥᱮᱨᱮᱧ ᱯᱮ ᱠᱩᱥᱤᱭᱟᱜ ᱠᱟᱱᱟ, ᱪᱮᱫ ᱪᱮᱫ ᱥᱮᱨᱮᱧ ᱟᱹᱜᱩ ᱞᱮᱠᱷᱟᱱ ᱵᱷᱟᱜᱮ ᱦᱩᱭᱩᱜᱼᱟ᱾ ᱦᱳᱭ, ᱢᱟᱱᱮ ᱞᱟᱹᱭ ᱞᱮᱠᱷᱟᱱ ᱫᱚ ᱚᱱᱠᱟᱱᱟᱜ ᱜᱮ ᱛᱮᱭᱟᱨ ᱦᱩᱭᱩᱜᱼᱟ ᱟᱨᱠᱤ, ᱵᱮᱱᱟᱣ ᱦᱩᱭᱩᱜᱼᱟ᱾ ᱛᱚ ᱛᱮᱦᱮᱧ ᱫᱚ ᱠᱷᱟᱱ ᱢᱤᱫᱴᱟᱝ ᱪᱤᱱᱛᱟᱹ ᱠᱟᱫᱟᱞᱤᱧ, ᱢᱤᱫᱴᱟᱝ ᱞᱟᱜᱽᱬᱮ ᱞᱤᱧ ᱥᱮᱨᱮᱧᱟ᱾ ᱛᱚ ᱚᱱᱟ ᱥᱮᱨᱮᱧ ᱨᱮᱱᱟᱜ ᱫᱚ ᱟᱹᱣᱨᱤ ᱞᱤᱧ ᱥᱮᱨᱮᱧᱟ᱾ ᱛᱚ ᱪᱮᱫ ᱞᱮᱠᱟᱱᱟᱜ ᱞᱤᱧ ᱥᱮᱨᱮᱧ ᱮᱫᱟ, ᱱᱚᱣᱟ ᱵᱷᱤᱰᱤᱭᱳ ᱨᱮᱜᱮ ᱞᱤᱧ ᱩᱫᱩᱜ ᱟᱯᱮᱭᱟ ᱠᱷᱟᱱ᱾ ᱦᱮᱸ᱾ ᱛᱟᱦᱞᱮ ᱥᱟᱱᱟᱢ ᱜᱟᱛᱮ ᱠᱚ, ᱚᱱᱟ ᱥᱮᱨᱮᱧ ᱟᱸᱡᱚᱢ ᱯᱮ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱡᱚᱦᱟᱨ, ᱜᱚᱰ ᱛᱟᱦᱮᱱᱟ᱾